ᱥᱟᱹᱜᱩᱱ ᱥᱮᱛᱟᱜ᱾ ᱵᱟᱹᱥᱭᱟᱹᱢ ᱵᱮᱣᱨᱟ᱾ ᱛᱤᱠᱤᱱ ᱛᱟᱨᱟᱥᱤᱧ᱾ ᱥᱟᱱᱛᱟᱞᱤ ᱥᱯᱮᱥᱟᱞ᱾ ᱫᱚᱨᱵᱟᱨ᱾ ᱯᱨᱟᱭᱤᱢ ᱴᱟᱭᱤᱢ᱾ ᱥᱤᱸᱜᱟᱹᱲ ᱥᱟᱸᱫᱮᱥ᱾ ट्राइब टीवी, देश का दर्पण। ᱱᱚᱨᱛᱷ ᱤᱥᱴ ᱨᱮ ᱠᱮᱱᱫᱨᱤᱭᱚ ᱥᱚᱨᱟᱥᱴᱨᱚ ᱢᱚᱱᱛᱨᱤ ᱚᱢᱤᱛ ᱥᱟᱦ ᱥᱮᱴᱮᱨ ᱛᱟᱭᱚᱢ ᱜᱮ ᱢᱤᱡᱳᱨᱟᱢ ᱨᱮᱱ ᱥᱟᱝᱥᱚᱫ ᱪᱮᱛᱟᱱ ᱠᱷᱚᱱ ᱠᱮᱥ ᱨᱩᱣᱟᱹᱲ ᱠᱮᱫᱟᱭ ᱟᱥᱟᱢ ᱯᱩᱞᱤᱥ᱾ ᱵᱟᱝᱞᱟ ᱛᱟᱭᱚᱢ ᱛᱨᱤᱯᱩᱨᱟ ᱨᱮᱦᱚᱸ ᱠᱷᱮᱞ ᱮᱛᱚᱦᱚᱵ ᱮᱱᱟ᱾ ᱛᱚᱵᱮ ᱛᱨᱤᱯᱩᱨᱟ ᱨᱮᱭᱟᱜ ᱠᱷᱮᱞᱚᱸᱰ ᱰᱟᱹᱦᱤ ᱨᱮ ᱟᱬᱜᱚ ᱞᱟᱦᱟ ᱜᱮ ᱚᱵᱷᱤᱥᱮᱠ ᱵᱮᱱᱟᱨᱡᱤᱭᱟᱜ ᱜᱟᱹᱰᱤ ᱠᱚ ᱟᱴᱚᱠ ᱠᱮᱫ ᱛᱟᱭᱟ᱾ ᱵᱷᱟᱨᱚᱛ ᱨᱮᱱ ᱛᱤᱨᱞᱟᱹ ᱦᱚᱠᱤ ᱴᱤᱢ ᱥᱮᱢᱤᱯᱷᱟᱭᱱᱟᱞ ᱨᱮ ᱥᱮᱴᱮᱨ ᱠᱟᱛᱮ ᱛᱮᱭᱟᱨ ᱠᱮᱫᱟ ᱠᱚ ᱱᱟᱜᱟᱢ᱾ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮ ᱮᱠᱞᱟ ᱜᱮ ᱞᱟᱹᱲᱦᱟᱹᱭᱟ ᱵᱤᱮᱥᱯᱤ, ᱢᱮᱱ ᱠᱮᱫᱟᱭ ᱥᱚᱛᱤᱥ ᱪᱚᱱᱫᱨᱚ ᱢᱤᱥᱨᱟ᱾ ᱩᱛᱛᱚᱨ 24 ᱯᱟᱨᱜᱟᱱᱟ ᱨᱮᱭᱟᱜ ᱜᱳᱯᱟᱞᱱᱚᱜᱚᱨ ᱨᱮ 14 ᱥᱮᱨᱢᱟ ᱩᱢᱮᱨ ᱨᱮᱱ ᱢᱤᱫ ᱛᱤᱨᱞᱟᱹ ᱥᱟᱶ ᱵᱟᱹᱲᱤᱡ ᱮ ᱠᱟᱹᱢᱤ ᱟᱠᱟᱫᱟ 67 ᱥᱮᱨᱢᱟ ᱩᱢᱮᱨ ᱨᱮᱱ ᱥᱟᱭᱯᱷᱩᱞ᱾ ᱳᱭᱮᱥᱴ ᱵᱮᱝᱜᱚᱞ ᱯᱚᱱᱚᱛ ᱨᱮ 10 ᱪᱟᱱᱟᱪ ᱞᱮᱠᱟᱜᱮ 12 ᱪᱟᱱᱟᱪ ᱨᱮᱦᱚᱸ ᱯᱟᱥ ᱠᱮᱫᱟ ᱠᱚ 100%, ᱞᱟᱹᱭ ᱠᱮᱫᱟᱭ ᱦᱟᱭᱟᱨ ᱥᱮᱠᱮᱱᱰᱟᱨᱤ ᱮᱰᱩᱠᱮᱥᱚᱱ ᱵᱳᱨᱰ᱾ ᱠᱳᱨᱳᱱᱟ ᱟᱡᱟᱨ ᱛᱮ 24 ᱜᱷᱚᱱᱴᱟ ᱢᱩᱫᱽ ᱨᱮ ᱥᱤᱵᱚᱲ ᱦᱚᱪᱚ ᱟᱠᱟᱱᱟ ᱠᱚ 40,627 ᱜᱚᱴᱟᱝ ᱦᱚᱲ ᱟᱨ ᱜᱚᱡ ᱜᱩᱨ ᱟᱠᱟᱱᱟ ᱠᱚ 424 ᱜᱚᱴᱟᱝ ᱦᱚᱲ᱾ ᱡᱚᱦᱟᱨ, ᱤᱧ ᱞᱚᱫᱚ ᱢᱩᱨᱢᱩ᱾ ᱴᱨᱟᱭᱤᱵᱽ ᱴᱤᱵᱷᱤ ᱨᱮᱱᱟᱜ ᱱᱚᱣᱟ ᱠᱷᱚᱵᱚᱨ ᱫᱤᱱ ᱵᱷᱳᱨ ᱟᱠᱷᱲᱟ ᱨᱮ ᱟᱯᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱪᱚᱞᱚ ᱵᱚᱱ ᱧᱮᱞ ᱞᱮᱜᱮ ᱛᱤᱦᱤᱧ ᱦᱚᱸ, ᱛᱤᱦᱤᱧᱟᱜ ᱡᱟᱦᱟᱸ ᱥᱚᱨᱮᱥ ᱥᱚᱨᱮᱥ ᱠᱷᱚᱵᱚᱨ ᱠᱚ ᱢᱮᱱᱟᱜ ᱟᱠᱟᱫᱟ, ᱚᱱᱟ ᱠᱚᱵᱚᱱ ᱧᱮᱞ ᱦᱚᱫ ᱞᱮᱜᱮ᱾ ᱵᱚᱦᱩᱡᱚᱱ ᱥᱚᱢᱟᱡᱽᱵᱟᱫᱤ ᱯᱟᱨᱴᱤ ᱨᱮᱱ ᱥᱟᱫᱷᱟᱨᱚᱱ ᱥᱚᱢᱯᱟᱫᱚᱠ ᱥᱚᱛᱤᱥ ᱪᱚᱱᱫᱨᱚ ᱢᱤᱥᱨᱚ ᱫᱤᱥᱚᱢ ᱰᱚᱜᱚᱨᱤᱭᱟᱹ ᱠᱚ ᱥᱟᱢᱟᱝ ᱨᱮ ᱞᱟᱹᱭ ᱠᱮᱫᱟᱭ ᱡᱮ ᱫᱟᱨᱟᱭ ᱠᱟᱱ 2022 ᱥᱟᱞ ᱨᱮᱭᱟᱜ ᱩᱛᱛᱚᱨ ᱯᱨᱚᱫᱮᱥ ᱵᱤᱫᱷᱟᱱ ᱥᱚᱵᱷᱟ ᱵᱟᱪᱷᱱᱟᱣ ᱨᱮ ᱚᱠᱚᱭ ᱯᱟᱨᱴᱤ ᱥᱟᱞᱟᱜ ᱦᱚᱸ ᱵᱟᱝ ᱮ ᱜᱟᱴᱵᱟᱱᱫᱷᱟᱱᱟ᱾ ᱮᱠᱞᱟ ᱜᱮ ᱚᱱᱟ ᱵᱟᱪᱷᱱᱟᱣ ᱨᱮᱭ ᱛᱤᱸᱜᱩᱱᱟᱭ ᱟᱨ ᱮᱠᱞᱟ ᱜᱮ ᱱᱚᱣᱟ ᱨᱮᱭ ᱞᱟᱹᱲᱦᱟᱹᱭᱟᱭ᱾ ᱟᱨ ᱞᱟᱹᱭ ᱡᱚᱝ ᱞᱟᱹᱠ ᱠᱟᱱᱟ, ᱩᱛᱛᱚᱨ ᱯᱨᱚᱫᱮᱥ ᱨᱮᱱᱟᱜ ᱱᱚᱣᱟ ᱞᱟᱹᱲᱦᱟᱹᱭ ᱞᱟᱹᱜᱤᱫ ᱛᱮᱜᱮ ᱚᱠᱷᱤᱞᱮᱥ ᱡᱟᱫᱚᱵ ᱞᱟᱹᱭ ᱞᱮᱫᱟᱭ ᱡᱮ ᱡᱟᱦᱟᱸ ᱛᱤᱱᱟᱹᱜ ᱜᱟᱱ ᱵᱤᱨᱳᱫᱷᱤ ᱫᱚᱞ ᱱᱮᱛᱟ ᱢᱮᱱᱟᱜ ᱠᱚᱣᱟ, ᱥᱟᱱᱟᱢ ᱠᱚ ᱥᱟᱞᱟᱜ ᱜᱟᱴᱵᱟᱱᱫᱷᱟᱱ ᱨᱮᱱᱟᱜ᱾ ᱢᱮᱱᱠᱷᱟᱱ ᱱᱚᱰᱮ ᱧᱮᱞ ᱧᱟᱢ ᱮᱱᱟ ᱵᱷᱮᱜᱟᱨ ᱪᱤᱛᱟᱹᱨ᱾ हमने तो उत्तर प्रदेश में जो विकास बहुजन समाज पार्टी ने किया है, आगरा शहर में ही देख लीजिए, आप पूरे प्रदेश में देख लीजिए, एक नहीं बीसियों लाख, बीसियों लाख मकान बना करके और दो-दो कमरे के मुफ्त में जो लोग झोपड़ी में रहते थे, उनको देने का काम किया। ये जो लोग हैं, इनके नेता हैं, झोपड़ियों में जाते हैं दिखाने के लिए, खाना खाने के लिए, खिचड़ी खाने के लिए, ले अपना खाना जाते हैं। बहन मायावती जी का क्या है, वो झोपड़ियों में नहीं जाती हैं। झोपड़ियों में जो लोग रह रहे हैं, उनको झोपड़ियों से निकाल करके और पक्के मकान में ले जाने का काम करती हैं। यही फर्क है दोनों में। चुनाव लड़ रहे हैं, क्या मानते हैं भारतीय जनता पार्टी? देखिए, बहुत अच्छा है। हम तो चाहते हैं कि जरूर लड़ें ये लोग, तीनों लोग चुनाव। और चुनाव में दोनों डिप्टी सीएम और मुख्यमंत्री जो सुन रहे हैं, चुनाव लड़ेंगे, बहुत अच्छी बात है। तभी तो इन लोगों को ये एहसास होगा कि आज जनता क्या कह रही है उनके बारे में। तो इनको चुनाव में आने दीजिए, उससे हमको कोई फर्क नहीं पड़ता। क्या आपकी पार्टी किसी और पार्टी से संपर्क करेगी या नहीं करेगी? हमारी पार्टी किसी के साथ मिल करके और चुनाव नहीं लड़ने जा रही। एक बार नहीं, कई बार हम लोग कह चुके हैं, हम लोग अगर किसी के साथ मिल रहे हैं चुनाव लड़ने के लिए, तो इस प्रदेश की जनता है, उसके साथ में मिल करके और हम लोग चुनाव लड़ रहे हैं, अकेले लड़ रहे हैं, अकेले दम पे सरकार बनाएंगे। पूर्ण बहुमत। ᱱᱤᱭᱟᱹ ᱞᱟᱦᱟ ᱟᱵᱚ ᱵᱚᱱ ᱵᱟᱲᱟᱭ ᱛᱟᱦᱮᱸᱫ ᱡᱮ ᱥᱚᱢᱟᱡᱽᱵᱟᱫᱤ ᱯᱟᱨᱴᱤ ᱨᱮᱱ ᱟᱹᱜᱩᱣᱟᱹᱱ ᱥᱮ ᱥᱮᱫᱟᱭ ᱥᱤᱨᱟᱹ ᱢᱚᱱᱛᱨᱤ ᱚᱠᱷᱤᱞᱮᱥ ᱡᱟᱫᱚᱵ ᱠᱷᱚᱡᱽ ᱞᱮᱱ ᱛᱟᱦᱮᱸᱫ ᱮ ᱵᱤᱨᱳᱫᱷᱤ ᱠᱚᱣᱟᱜ ᱢᱤᱫᱴᱟᱝ ᱜᱟᱴᱵᱟᱱᱫᱷᱟᱱ, ᱟᱨ ᱡᱟᱦᱟᱸ ᱫᱟᱨᱟᱭ ᱛᱮ ᱵᱤᱡᱮᱯᱤ ᱥᱚᱨᱠᱟᱨ ᱦᱟᱨᱟᱣ ᱞᱟᱹᱜᱤᱫ ᱥᱮ ᱵᱤᱡᱮᱯᱤ ᱥᱚᱨᱠᱟᱨ ᱩᱱᱤᱭᱟᱜ ᱠᱷᱚᱢᱚᱛᱟ ᱠᱷᱚᱱ ᱚᱪᱚᱜᱮ ᱞᱟᱹᱜᱤᱫ ᱛᱮ ᱚᱱᱟ ᱜᱟᱴᱵᱟᱱᱫᱷᱟᱱ ᱮ ᱠᱷᱚᱡᱽ ᱞᱮᱫᱟ᱾ ᱢᱮᱱᱠᱷᱟᱱ ᱵᱤᱮᱥᱯᱤ ᱠᱚ ᱠᱷᱚᱡᱚᱜ ᱠᱟᱱᱟ ᱡᱮ ᱟᱠᱚ ᱮᱠᱞᱟ ᱛᱮᱜᱮ ᱠᱚ ᱞᱟᱹᱲᱦᱟᱹᱭᱟ ᱟᱨ ᱮᱠᱞᱟ ᱜᱮ ᱚᱠᱚᱭ ᱥᱟᱞᱟᱜ ᱦᱚᱸ ᱵᱟᱝ ᱠᱚ ᱜᱟᱴᱵᱟᱱᱫᱷᱟᱱᱟ ᱢᱮᱱᱛᱮ ᱱᱚᱝᱠᱟᱱᱟᱜ ᱠᱟᱛᱷᱟ ᱟᱸᱡᱚᱢ ᱦᱮᱡ ᱮᱱᱟ᱾ ᱛᱟᱦᱚᱞᱮ ᱠᱷᱟᱱ ᱚᱠᱷᱤᱞᱮᱥ ᱡᱟᱫᱚᱵᱟᱜ ᱡᱟᱦᱟᱸ ᱢᱟᱥᱴᱟᱨ ᱯᱞᱟᱱ ᱢᱤᱫᱴᱤᱡ ᱮ ᱛᱮᱭᱟᱨ ᱟᱠᱟᱫ ᱛᱟᱦᱮᱸᱫ, ᱵᱤᱨᱳᱫᱷᱤ ᱠᱚᱣᱟᱜ ᱨᱟᱭ ᱦᱚᱸᱭ ᱠᱷᱚᱡᱽ ᱞᱮᱱᱟ ᱚᱱᱟᱨᱮ᱾ ᱮᱱᱛᱮ ᱠᱷᱟᱱ ᱠᱤ ᱚᱠᱚᱭ ᱦᱚᱸ ᱥᱚᱢᱟᱡᱽᱵᱟᱫᱤ ᱯᱟᱨᱴᱤ ᱥᱟᱞᱟᱜ ᱵᱟᱝᱠᱚ ᱜᱟᱴᱵᱚᱱᱫᱷᱚᱱ ᱞᱟᱹᱜᱤᱫᱚᱜ ᱠᱟᱱᱟ? ᱮᱱᱛᱮ ᱠᱷᱟᱱ ᱠᱤ ᱥᱚᱢᱟᱡᱽᱵᱟᱫᱤ ᱯᱟᱨᱴᱤᱭᱟᱜ ᱡᱟᱦᱟᱸ ᱫᱟᱲᱮ ᱛᱟᱭ, ᱡᱟᱦᱟᱸ ᱩᱱᱟᱹᱜ ᱜᱟᱱ, ᱡᱟᱦᱟᱸ ᱛᱤᱱᱟᱹᱜ ᱟᱡ ᱨᱮᱱ ᱠᱩᱥᱤᱭᱟᱱ ᱦᱚᱲ ᱠᱚ ᱢᱮᱱᱟᱜ ᱠᱚᱣᱟ, ᱟᱡ ᱨᱮᱱ ᱵᱷᱳᱴᱟᱨ ᱠᱚ ᱢᱮᱱᱟᱜ ᱠᱚᱣᱟ, ᱩᱱᱠᱩ ᱠᱤ ᱠᱚ ᱠᱚᱢ ᱜᱮᱭᱟ, ᱡᱟᱦᱟᱸ ᱠᱷᱟᱹᱛᱤᱨ ᱛᱮ ᱛᱮᱦᱮᱧ ᱩᱱᱤ ᱠᱷᱚᱡᱽ ᱠᱟᱱᱟᱭ ᱜᱟᱴᱵᱚᱱᱫᱷᱚᱱ ᱞᱟᱹᱜᱤᱫ ᱛᱮ? ᱮᱱᱛᱮ ᱠᱷᱟᱱ ᱩᱱᱤᱭᱟᱜ ᱱᱚᱣᱟ ᱜᱟᱴᱵᱚᱱᱫᱷᱚᱱ ᱨᱮᱱᱟᱜ ᱠᱩᱠᱢᱩ ᱠᱤ ᱱᱚᱰᱮ ᱢᱩᱪᱟᱹᱫ ᱮᱱ ᱛᱟᱭᱟ? ᱟᱭᱢᱟ ᱞᱮᱠᱟᱱ ᱠᱩᱠᱞᱤ ᱛᱮᱦᱮᱧ ᱱᱤᱛ ᱥᱟᱢᱟᱝ ᱨᱮ ᱦᱤᱡᱩᱜᱚᱜ ᱠᱟᱱᱟ᱾ ᱮᱱᱛᱮ ᱠᱷᱟᱱ ᱥᱮ ᱵᱤᱡᱮᱯᱤ ᱦᱟᱨᱟᱣᱮ ᱞᱟᱹᱜᱤᱫ ᱛᱮ ᱥᱚᱢᱟᱡᱽᱵᱟᱫᱤ ᱯᱟᱨᱴᱤ ᱟᱨᱦᱚᱸ ᱪᱮᱫ ᱞᱮᱠᱟᱱ ᱯᱞᱮᱱ ᱱᱚᱰᱮ ᱟᱹᱜᱩ ᱫᱟᱲᱮᱭᱟᱜᱼᱟᱭ? ᱢᱮᱱᱠᱷᱟᱱ ᱵᱤᱮᱥᱯᱤ ᱫᱚ ᱟᱠᱚᱣᱟᱜ ᱫᱟᱲᱮ ᱟᱭ ᱩᱢᱟᱹᱱ ᱠᱟᱛᱮᱫ ᱜᱮ ᱯᱟᱞᱮᱱ ᱠᱚ ᱢᱮᱱ ᱟᱠᱟᱫᱟ, ᱟᱠᱚ ᱫᱚ ᱮᱠᱞᱟ ᱜᱮᱠᱚ ᱞᱟᱹᱲᱦᱟᱹᱭᱟ ᱱᱚᱣᱟ 2022 ᱨᱮᱱᱟᱜ ᱵᱤᱫᱷᱟᱱ ᱥᱚᱵᱷᱟ ᱵᱟᱪᱷᱱᱟᱣ᱾ ᱮᱠᱞᱟ ᱜᱮ ᱛᱤᱸᱜᱩ ᱠᱟᱛᱮᱫ ᱵᱤᱡᱮᱯᱤ ᱦᱟᱨᱟᱣ ᱨᱮᱱᱟᱜ ᱠᱚ ᱠᱩᱨᱩᱢᱩᱴᱩᱭᱟ᱾ ᱟᱨ ᱱᱚᱰᱮ ᱢᱤᱫᱴᱟᱝ ᱵᱟᱰᱟᱭ ᱡᱚᱝ ᱞᱟᱹᱠ ᱠᱟᱱᱟ, ᱩᱛᱛᱚᱨ ᱯᱨᱚᱫᱮᱥ ᱨᱮᱱᱟᱜ ᱵᱤᱫᱷᱟᱱ ᱥᱚᱵᱷᱟ ᱡᱚᱛᱚ ᱠᱷᱚᱱ ᱴᱟᱨᱱᱤᱝ ᱯᱚᱭᱮᱱᱴ ᱠᱟᱱᱟ ᱢᱤᱫᱴᱤᱡ ᱫᱚᱞ ᱴᱷᱮᱱ᱾ ᱪᱮᱫᱟᱜ ᱥᱮ ᱱᱚᱣᱟ 2022 ᱨᱮᱱᱟᱜ ᱵᱤᱫᱷᱟᱱ ᱥᱚᱵᱷᱟ ᱵᱟᱪᱷᱱᱟᱣ ᱪᱮᱛᱟᱱ ᱨᱮᱜᱮ ᱰᱤᱯᱮᱱᱰᱟᱭ ᱫᱟᱨᱟᱭ ᱠᱟᱱ 2024 ᱵᱤᱫᱷᱟᱱ ᱥᱚᱵᱷᱟ, ᱞᱳᱠᱥᱚᱵᱷᱟ ᱨᱮᱱᱟᱜ 2024 ᱞᱳᱠᱥᱚᱵᱷᱟ ᱵᱟᱪᱷᱱᱟᱣ ᱨᱮᱱᱟᱜ ᱯᱷᱚᱞᱟᱯᱷᱚᱞ᱾ ᱮᱱᱛᱮ ᱠᱷᱟᱱ ᱟᱹᱰᱤ ᱦᱟᱦᱟᱲᱟᱜ ᱢᱤᱫᱴᱟᱝ ᱟᱨ ᱟᱹᱰᱤ ᱠᱮᱴᱮᱡ ᱢᱤᱫᱴᱟᱝ ᱞᱟᱹᱲᱦᱟᱹᱭ ᱦᱩᱭᱩᱜ ᱞᱟᱹᱜᱤᱫᱚᱜ ᱠᱟᱱᱟ 2022 ᱨᱮ, ᱚᱱᱟ ᱩᱛᱛᱚᱨ ᱯᱨᱚᱫᱮᱥ ᱨᱮ᱾ ᱪᱮᱫᱟᱜ ᱥᱮ ᱱᱚᱰᱮᱱᱟᱜ ᱡᱚᱛᱚ ᱠᱷᱚᱱ ᱡᱟᱹᱥᱛᱤ ᱥᱤᱴ ᱢᱮᱱᱟᱜ ᱟᱠᱟᱫᱟ ᱱᱤᱛ ᱦᱟᱹᱵᱤᱡ ᱛᱮ᱾ ᱚᱱᱟ ᱠᱷᱟᱹᱛᱤᱨ ᱛᱮᱜᱮ ᱡᱚᱛᱚ ᱦᱚᱲ ᱠᱚ ᱠᱷᱚᱡᱚᱜᱼᱟ ᱡᱮ ᱟᱠᱚᱣᱟᱜ ᱥᱤᱴ ᱡᱟᱹᱥᱛᱤ ᱠᱷᱚᱱ ᱡᱟᱹᱥᱛᱤ ᱫᱚᱦᱚᱭ ᱨᱮᱱᱟᱜ᱾ ᱚᱱᱟ ᱠᱷᱟᱹᱛᱤᱨ ᱛᱮ ᱤᱭᱩᱯᱤ ᱵᱤᱫᱷᱟᱱ ᱥᱚᱵᱷᱟ ᱵᱟᱪᱷᱱᱟᱣ ᱢᱤᱫᱴᱟᱝ ᱟᱹᱰᱤ ᱢᱟᱨᱟᱝ ᱢᱤᱫᱴᱟᱝ ᱯᱟᱨᱴᱤ ᱴᱷᱮᱱ ᱴᱟᱨᱱᱤᱝ ᱯᱚᱭᱮᱱᱴ ᱠᱟᱱᱟ᱾ ᱚᱱᱟ ᱞᱮᱠᱟᱨᱮ ᱥᱟᱱᱟᱢ ᱯᱟᱨᱴᱤ ᱜᱮᱠᱚ ᱠᱷᱚᱡᱚᱜᱼᱟ ᱟᱠᱚ ᱮᱠᱞᱟ ᱮᱠᱞᱟ ᱛᱮᱜᱮ ᱢᱤᱫᱴᱟᱝ, ᱟᱠᱚ ᱮᱠᱞᱟ ᱛᱮᱜᱮ ᱡᱤᱛᱠᱟᱹᱨ ᱨᱮᱱᱟᱜ᱾ ᱢᱮᱱᱠᱷᱟᱱ ᱥᱚᱢᱟᱡᱽᱵᱟᱫᱤ ᱯᱟᱨᱴᱤ ᱨᱮᱱ ᱟᱹᱜᱩᱣᱟᱹᱱ ᱚᱠᱷᱤᱞᱮᱥ ᱡᱟᱫᱚᱵ, ᱩᱱᱤ ᱫᱚᱭ ᱠᱷᱚᱡᱽ ᱞᱮᱱᱟ ᱜᱟᱴᱵᱚᱱᱫᱷᱚᱱ᱾ ᱮᱱᱛᱮ ᱠᱷᱟᱱ ᱵᱤᱡᱮᱯᱤ ᱱᱤᱛ ᱦᱟᱨᱟᱣ ᱞᱟᱹᱜᱤᱫ ᱛᱮ ᱚᱠᱷᱤᱞᱮᱥ ᱡᱟᱫᱚᱵ ᱟᱨ ᱪᱮᱫ ᱞᱮᱠᱟᱱᱟᱜ ᱯᱞᱮᱱ ᱯᱚᱨᱤᱠᱚᱞᱯᱚᱱᱟᱭ ᱦᱟᱛᱟᱣ ᱫᱟᱲᱮᱭᱟᱜᱼᱟᱭ? ᱱᱟᱦᱟᱜ ᱚᱠᱛᱚ ᱨᱮ ᱚᱸᱰᱮ ᱡᱩᱫᱤ ᱵᱚᱱ ᱧᱮᱞᱟ, ᱵᱤᱡᱮᱯᱤ ᱵᱟᱨ ᱵᱟᱨ ᱚᱸᱰᱮ ᱥᱮᱱ ᱠᱟᱛᱮ ᱟᱭᱢᱟ ᱞᱮᱠᱟᱱ ᱯᱚᱨᱛᱚᱱ ᱠᱚᱠᱚ ᱩᱴᱷᱟᱹᱣ ᱥᱟᱹᱜᱩᱱ ᱮᱫᱟ᱾ ᱟᱭᱢᱟ ᱞᱮᱠᱟᱱ ᱯᱚᱨᱛᱚᱱ ᱟᱛᱮ ᱚᱸᱰᱮ ᱥᱮᱱ ᱠᱟᱛᱮ ᱢᱤᱫ ᱢᱤᱫ ᱛᱮ ᱢᱟᱹᱱᱢᱤ ᱥᱩᱨ ᱨᱮᱠᱚ ᱦᱤᱡᱩᱜ ᱠᱟᱱᱟ, ᱦᱟᱡᱟᱨ ᱠᱳᱴᱤ ᱴᱟᱠᱟ ᱨᱮᱱᱟᱜ ᱚᱸᱰᱮ ᱯᱚᱨᱛᱚᱱ ᱠᱚ ᱩᱰᱷᱟᱹᱣ ᱥᱟᱹᱜᱩᱱ ᱮᱫᱟ᱾ ᱟᱨ ᱢᱟᱹᱱᱢᱤᱭᱟᱜ ᱥᱩᱨ ᱨᱮ ᱡᱟᱣᱜᱮ ᱚᱸᱰᱮ ᱠᱚ ᱥᱚᱦᱚᱨ ᱥᱮᱴᱮᱨᱚᱜ ᱠᱟᱱᱟ᱾ ᱱᱟᱦᱟᱜ ᱚᱠᱛᱚ ᱨᱮ ᱡᱩᱫᱤ ᱵᱚᱱ ᱧᱮᱞᱟ, ᱯᱨᱚᱫᱷᱟᱱ ᱢᱚᱱᱛᱨᱤ ᱱᱚᱨᱮᱱᱫᱨᱚ ᱢᱳᱫᱤ ᱠᱷᱚᱱ ᱮᱛᱚᱦᱚᱵ ᱠᱟᱛᱮ, ᱚᱢᱤᱛ ᱥᱟᱦ ᱠᱷᱚᱱ ᱮᱛᱚᱦᱚᱵ ᱠᱟᱛᱮ, ᱡᱚᱛᱚ ᱜᱮᱠᱚ ᱪᱟᱞᱟᱜ ᱠᱟᱱᱟ᱾ ᱮᱱᱛᱮ ᱠᱷᱟᱱ 2022 ᱞᱳᱠᱥᱚᱵᱷᱟ, ᱤᱠᱟᱹᱧ ᱠᱷᱚᱡᱚᱜ ᱠᱟᱱᱟ, 2022 ᱵᱤᱫᱷᱟᱱ ᱥᱚᱵᱷᱟ, ᱱᱚᱜᱼᱚᱭ ᱱᱚᱣᱟ ᱵᱟᱪᱷᱱᱟᱣ ᱥᱟᱹᱨᱤᱜᱮ ᱚᱸᱰᱮ ᱡᱮ ᱢᱤᱫᱴᱟᱝ ᱴᱟᱨᱱᱤᱝ ᱯᱚᱭᱮᱱᱴ ᱠᱟᱱᱟ ᱤᱭᱩᱯᱤ, ᱚᱱᱟ ᱫᱚ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱚᱱᱟ ᱞᱮᱠᱟᱨᱮ ᱥᱟᱱᱟᱢ ᱦᱚᱲ ᱱᱤᱛ ᱤᱭᱩᱯᱤ ᱵᱤᱫᱷᱟᱱ ᱥᱚᱵᱷᱟ ᱪᱮᱛᱟᱱ ᱨᱮᱜᱮ ᱡᱟᱹᱥᱛᱤ ᱱᱚᱡᱚᱨ ᱛᱟᱠᱚ, ᱵᱤᱡᱮᱯᱤᱭᱟᱜ ᱦᱚᱸ ᱟᱨ ᱡᱟᱦᱟᱸᱭ ᱵᱤᱨᱳᱫᱷᱤ ᱫᱚᱞ ᱠᱚ ᱢᱮᱱᱟᱜ ᱠᱚᱣᱟ, ᱥᱚᱢᱟᱡᱽᱵᱟᱫᱤ ᱯᱟᱨᱴᱤ ᱦᱩᱭᱮᱱ, ᱵᱚᱦᱩᱡᱚᱱ ᱥᱚᱢᱟᱡᱽ ᱯᱟᱨᱴᱤ ᱦᱩᱭᱮᱱ, ᱡᱟᱦᱟᱸᱭ ᱜᱮ ᱠᱟᱱ ᱠᱚ, ᱡᱚᱛᱚ ᱦᱚᱲᱟᱜ ᱚᱸᱰᱮ ᱱᱚᱡᱚᱨ ᱢᱮᱱᱟᱜ ᱟᱠᱟᱫ ᱛᱟᱠᱚᱣᱟ ᱠᱷᱚᱢᱚᱛᱟ ᱟᱠᱚᱣᱟᱜ ᱦᱩᱭ ᱞᱟᱹᱜᱤᱫ ᱛᱮ᱾ ᱟᱨ ᱚᱱᱟ ᱞᱮᱠᱟᱨᱮ ᱚᱠᱷᱤᱞᱮᱥ ᱡᱟᱫᱚᱵᱟᱜ ᱡᱟᱦᱟᱸ ᱯᱞᱮᱱ ᱛᱟᱦᱮᱸ ᱠᱟᱱ ᱛᱟᱭᱟ, ᱚᱱᱟ ᱯᱞᱮᱱ ᱠᱷᱚᱱ, ᱯᱚᱨᱤᱠᱚᱞᱯᱚᱱᱟ ᱠᱷᱚᱱ ᱢᱤᱫ ᱦᱚᱲ ᱫᱚᱭ ᱥᱟᱦᱟᱭᱮᱱᱟ᱾ ᱵᱤᱮᱥᱯᱤ ᱫᱚ ᱩᱱᱤᱭᱟᱜ ᱢᱚᱦᱟᱜᱟᱴᱵᱚᱱᱫᱷᱚᱱ ᱡᱟᱦᱟᱸᱭ ᱠᱷᱚᱡᱚᱜ ᱠᱟᱱ ᱛᱟᱦᱮᱸᱫ, ᱚᱱᱟ ᱜᱟᱴᱵᱚᱱᱫᱷᱚᱱ ᱨᱮ ᱵᱟᱭ ᱥᱮᱞᱮᱫᱚᱜᱼᱟ ᱢᱮᱱᱛᱮ ᱯᱩᱥᱴᱟᱹ ᱯᱩᱥᱴᱤ ᱩᱪᱷᱟᱹᱱ ᱠᱮᱫᱟᱭ, ᱞᱟᱹᱭ ᱥᱚᱫᱚᱨ ᱠᱮᱫᱟᱭ᱾ ᱮᱱᱛᱮ ᱠᱷᱟᱱ ᱯᱟᱞᱮᱱ ᱱᱚᱣᱟ ᱦᱚᱸ ᱦᱩᱭ ᱫᱟᱲᱮᱭᱟᱜᱼᱟ, ᱵᱤᱮᱥᱯᱤ ᱜᱮ ᱛᱟᱦᱚᱞᱮ ᱵᱤᱡᱮᱯᱤ ᱥᱮᱫ ᱮ ᱥᱮᱞᱮᱫᱚᱜᱼᱟ? ᱵᱟᱝ ᱛᱚ, ᱵᱟᱝ ᱦᱩᱭᱩᱜᱼᱟ ᱛᱚ? ᱟᱭᱢᱟ ᱞᱮᱠᱟᱱ ᱠᱩᱠᱞᱤ ᱠᱚᱦᱚᱸ ᱱᱚᱰᱮ ᱛᱟᱦᱮᱱᱟ᱾ ᱮᱱᱛᱮ ᱠᱷᱟᱱ ᱱᱚᱣᱟ ᱥᱟᱱᱟᱢ ᱠᱩᱠᱞᱤ ᱨᱮᱱᱟᱜ ᱛᱮᱞᱟ ᱟᱵᱚ ᱵᱚᱱ ᱯᱟᱸᱡᱟᱭᱟ ᱟᱨ ᱡᱟᱦᱟᱸ ᱞᱮᱠᱟᱱ ᱠᱷᱚᱵᱚᱨ ᱠᱚ ᱦᱤᱡᱩᱜᱼᱟ, ᱥᱟᱨᱟᱫᱤᱱ ᱥᱟᱢᱟᱝ ᱨᱮ ᱟᱯᱮ ᱥᱟᱢᱟᱝ ᱨᱮ ᱟᱹᱜᱩᱭ ᱦᱩᱭᱩᱜᱼᱟ ᱴᱨᱟᱭᱤᱵᱽ ᱴᱤᱵᱷᱤ ᱛᱟᱞᱟᱛᱮ᱾ ᱮᱱᱛᱮ ᱠᱷᱟᱱ ᱪᱚᱞᱚ ᱟᱵᱚ ᱫᱚᱵᱚᱱ ᱧᱮᱞ ᱞᱮᱜᱮ ᱚᱱᱟ ᱫᱚᱥᱟᱨ ᱠᱷᱚᱵᱚᱨ᱾ ᱛᱮᱦᱮᱧ ᱞᱮᱠᱟᱱ ᱫᱤᱱ ᱨᱮ, ᱢᱮᱱᱫᱚ ᱟᱞᱤᱯᱩᱨ ᱟᱫᱟᱞᱚᱛ ᱛᱮᱦᱮᱧ ᱵᱤᱥ ᱯᱟᱹᱣᱨᱟᱹ ᱟᱹᱠᱷᱨᱤᱧ ᱠᱷᱟᱹᱛᱤᱨ ᱛᱮ ᱜᱳᱨᱟ ᱵᱟᱫᱥᱟ ᱟᱨ ᱱᱩᱨ ᱤᱥᱞᱟᱢ ᱡᱟᱵᱚᱡᱡᱤᱵᱚᱱ ᱠᱟᱨᱟᱫᱚᱱᱰᱚ ᱠᱤᱱ ᱧᱟᱢ ᱠᱮᱫᱟ᱾ ᱢᱮᱱᱠᱷᱟᱱ ᱱᱚᱣᱟ ᱜᱷᱚᱴᱚᱱ 2011 ᱥᱟᱹᱦᱤᱛ ᱨᱮ ᱜᱷᱚᱴᱟᱣ ᱞᱮᱱᱟ, ᱜᱚᱡ ᱞᱮᱱᱟ ᱠᱚ ᱟᱭᱢᱟ ᱜᱟᱱ ᱦᱚᱲ᱾ ᱮᱱᱛᱮ ᱠᱷᱟᱱ ᱦᱚᱸᱜᱼᱚᱭ ᱡᱮ ᱱᱩᱱᱟᱹᱜ ᱫᱤᱱ ᱛᱟᱭᱚᱢ ᱱᱚᱣᱟ ᱜᱷᱚᱴᱚᱱ ᱨᱮᱱᱟᱜ ᱛᱮᱦᱮᱧ ᱯᱷᱟᱭᱥᱟᱞᱟ ᱦᱩᱭᱮᱱᱟ, ᱢᱮᱱᱫᱚ ᱡᱟᱡᱽᱢᱮᱱᱴ ᱮ ᱧᱟᱢ ᱠᱮᱫᱟ ᱡᱮ ᱩᱱᱟᱹᱜ ᱜᱟᱱ ᱦᱚᱲ ᱠᱚ ᱜᱚᱡ ᱞᱮᱱᱟ 2011 ᱥᱟᱞ ᱟᱨ 2021 ᱥᱟᱞ, 10 ᱵᱚᱪᱷᱚᱨ ᱞᱟᱜᱟᱣ ᱮᱱᱟ᱾ ᱟᱹᱰᱤ ᱦᱟᱦᱟᱲᱟᱜ ᱢᱤᱫᱴᱟᱝ ᱠᱟᱛᱷᱟ᱾ ᱟᱨ ᱛᱤᱦᱤᱧ ᱩᱱᱠᱤᱱ ᱥᱟᱡᱟ ᱠᱤᱱ ᱧᱟᱢᱟ, ᱥᱟᱶᱛᱮ ᱟᱨᱦᱚᱸ ᱟᱭᱢᱟ ᱦᱚᱲ ᱠᱚ ᱛᱟᱦᱮᱸ ᱠᱟᱱᱟ᱾ প্রভৃতি 302 ধারায় দোষটা প্রমাণিত হয়েছে এবং ওটা ক্যাপিটাল পানিশমেন্ট দেওয়া হয়, সর্বোচ্চ হচ্ছে মৃত্যুদণ্ড অথবা আপনার যাবজ্জীবন কারাদণ্ড। তো এখানে লার্নেড কোর্ট সব কিছু বিচার করে এবং যে আসামি, যাকে দোষী সাব্যস্ত করা হয়েছে, তার স্ট্যাটাস সমস্ত কিছু কনসিডার করে উনি ওনাকে যাবজ্জীবন কারাদণ্ডে দণ্ডিত করেছেন, আমৃত্যু যাবজ্জীবন কারাদণ্ডে দণ্ডিত করেছেন under section 302 of the Indian Penal Code। তাছাড়াও ওনার ও 273 ধারা অনুযায়ী, 273 ধারা অনুযায়ী যেখানে লাইফ থাকে, সেখানে 10 বছরের পানিশমেন্ট এবং লাইফ, যেটা এইমাত্র মিস্টার দত্ত বললেন, তাতে 302-এ সাজা দিয়েছেন উনি। আর এছাড়া আরও যেটা আজকে যে যারা অসুস্থ হয়েছেন, যারা বিকলাঙ্গ হয়ে গেছেন, তার জন্য 326 এবং 328 ধারায় অভিযুক্ত করা হয়েছে। এছাড়াও বেঙ্গল এক্সাইজ অ্যাক্টে, 46A Bengal এক্সাইজ অ্যাক্টেও তার সাজা হয়েছে। ᱟᱵᱚ ᱵᱚᱱ ᱟᱸᱡᱚᱢ ᱠᱮᱫᱟ ᱥᱮ ᱵᱚᱱ ᱧᱮᱞ ᱠᱮᱫᱟ, ᱚᱠᱟ ᱞᱮᱠᱟᱱ ᱫᱷᱟᱨᱟ ᱠᱚ ᱞᱟᱜᱟᱣ ᱠᱟᱛᱮ ᱩᱱᱤᱭᱟᱜ ᱦᱚᱭᱛᱳ ᱢᱨᱤᱛᱛᱩᱫᱚᱱᱰᱚ ᱨᱮᱱᱟᱜ ᱠᱟᱛᱷᱟ ᱛᱟᱦᱮᱸ ᱠᱟᱱᱟ ᱟᱨ ᱵᱟᱠᱷᱟᱱ ᱡᱟᱵᱚᱡᱡᱤᱵᱚᱱ᱾ ᱛᱚ ᱚᱱᱟ ᱢᱩᱫᱽᱨᱮ ᱱᱟᱦᱟᱜ ᱫᱚ ᱡᱟᱵᱚᱡᱡᱤᱵᱚᱱ ᱠᱟᱨᱟᱫᱚᱱᱰᱚ ᱦᱩᱭ ᱟᱠᱟᱱᱟ᱾ ᱱᱚᱣᱟ ᱨᱮ ᱡᱮ ᱚᱱᱮ ᱡᱮ ᱩᱱᱟᱹᱜ ᱜᱟᱱ ᱦᱚᱲ ᱠᱚ, ᱟᱭᱢᱟ ᱜᱟᱱ ᱦᱚᱲ ᱠᱚ ᱜᱚᱡ ᱜᱩᱨ ᱟᱠᱟᱱᱟ, ᱟᱨ ᱱᱚᱣᱟ ᱨᱮᱱᱟᱜ ᱫᱟᱭᱵᱷᱟᱨ ᱞᱮᱠᱟᱛᱮ ᱥᱚᱨᱠᱟᱨ ᱩᱱᱤ ᱫᱳᱥᱤ ᱢᱮᱱᱛᱮᱭ ᱵᱟᱪᱷᱱᱟᱣ ᱟᱠᱟᱫᱮᱭᱟ, ᱠᱟᱹᱭᱫᱷᱤ ᱠᱟᱱᱟᱭ ᱢᱮᱱᱛᱮ᱾ ᱮᱱᱛᱮᱠᱷᱟᱱ ᱱᱚᱣᱟ ᱵᱟᱠᱷᱨᱟ ᱛᱮ ᱟᱵᱚ ᱡᱟᱹᱥᱛᱤ ᱥᱟᱺᱦᱤᱡ ᱵᱟᱲᱟᱭ ᱞᱟᱹᱜᱤᱫ ᱛᱮ ᱱᱤᱛ ᱟᱵᱚ ᱥᱟᱞᱟᱜ ᱯᱷᱳᱱ ᱠᱚᱞ ᱨᱮ ᱡᱚᱯᱲᱟᱣ ᱠᱟᱛᱮ ᱢᱮᱱᱟᱭᱟ ᱥᱤᱱᱤᱭᱟᱨ ᱡᱟᱨᱱᱟᱞᱤᱥᱴ ᱨᱟᱡᱤᱵ ᱫᱚᱛᱛᱚ᱾ রাজীব দা, 2011 সালের 14ই ডিসেম্বর আমরা জানতে চাইবো কি হয়েছিল, কি মর্মান্তিক ঘটনা ঘটেছিল সেই দিন? দেখো, প্রথমেই বলি যে ঘটনাটা, এই মগরাহাট বিষমদ কাণ্ডের ঘটনা, সেটা 2011 সালের 13ই ডিসেম্বর এবং 14ই ডিসেম্বর, এই দুদিন ধরে বিষমদ পান করে প্রায় 173 জন মানুষ মারা গেছিলেন এবং পুরো দক্ষিণ 24 পরগনার তোমার মগরাহাট, সংগ্রামপুর, উস্তি, মন্দির বাজার, ডায়মন্ড হারবার, এই বিস্তীর্ণ এরিয়া জুড়ে কিন্তু ব্যাপক একদম মানুষ বিষমদ খেয়ে মারা গেছিলেন। এবং এই পরিপ্রেক্ষিতে আমরা দেখেছিলাম সেই সময় প্রায় 173 জন মানুষের মৃত্যু হয়েছিল। এই ঘটনায় বিষমদ বিক্রির জন্য যিনি দায়ী ছিলেন নূর ইসলাম, তিনি ওই বিষমদ কাণ্ডে বিক্রি করতেন, তার গ্যাং এটা করতেন, অ্যাকচুয়ালি তার ওরফে তার নাম হচ্ছে খোড়া বাদশা। এই খোড়া বাদশা এবং তার স্ত্রী শাকিলা বিবির নেতৃত্বে কিন্তু একটা টিম সারা দক্ষিণ 24 পরগনা জুড়ে বিষমদ চোরাই কারবারি করতো। এবং সেই ঘটনার পর তাকে অ্যারেস্ট করা হয় এবং অ্যারেস্ট করার পর আজকে তার সাজা ঘোষণা হয়েছে এবং গত শনিবার তাকে দোষী সাব্যস্ত করেছিল আলিপুর আদালত। আজ আলিপুর আদালতের অতিরিক্ত জেলা বিচারক পার্থ সারথী চক্রবর্তী তিনি তার সাজা ঘোষণা করলেন এবং এই খোড়া বাদশাহ, তার স্ত্রী শাকিলা বিবি সহ চারজনের আমৃত্যু যাবজ্জীবন কারাবাসের নির্দেশ দিয়েছেন বিচারক। এবং তাতে দেখা যাচ্ছে, আমরা যেটা খবর পেয়েছি, আইপিসি সেকশন 273, 302 এবং 328 ধারায় তাদের অভিযুক্ত করা হয়েছে এবং তাদের সাজা ঘোষণা করা হয়েছে। এবং সেই সময় আমরা দেখেছিলাম যে এই ঘটনা মানে এত ব্যাপকভাবে ছড়িয়ে পড়েছিল, প্রচুর মানুষ মারা গেছিলেন এবং এত পর্যন্ত যা খবর যে 10 জন মানুষ অন্ধ হয়ে গেছিলেন। এই ঘটনার দায়িত্ব তৎকালীন সরকার, এই সরকার মুখ্যমন্ত্রী মমতা বন্দ্যোপাধ্যায় তৎকালীন নির্দেশ দিয়েছিলেন সিআইডি তদন্ত, এবং সিআইডি তদন্ত হয় এবং সিআইডির তদন্তেই উঠে আসে যে খোড়া বাদশার নেতৃত্বে চোরাই কারবার হচ্ছে এবং চোরাই কারবারিকে ধরতে সিআইডি তৎপর হয় এবং তাকে অ্যারেস্ট করা হয়। তার স্ত্রীকে অ্যারেস্ট করা হয়, আরো দুজনকে অ্যারেস্ট করা, তার সঙ্গী আরো দুজনকে অ্যারেস্ট করা হয় এবং দীর্ঘদিন ধরে, এতদিন পরে তাদের বিচার হয়। এবং ওখানকার মানুষ তারা চাইছিলেন, যাদের আত্মীয়রা মারা গেছেন, যাদের পরিবারের লোকেরা মারা গেছেন, তারা চাইছিলেন যে সাজা হোক। এবং আজকে আমরা যে খবর পেয়েছি যে আজকে সাজা ঘোষণার পর সেখানকার মানুষ সত্যি উল্লসিত, কারণ বহুদিন ধরে তারা অপেক্ষা করছেন। খোড়া বাদশার মতো যিনি একজন চোরাই বিষ মদ বিক্রি করতেন, বহুদিন ধরে তারা পুলিশ জানতো এবং পুলিশের নজর এড়িয়ে তারা এই কাজ করতেন, পুলিশ কোনো অ্যাকশন নেয়নি। ঘটনা ঘটার পর কিন্তু সরকারের নির্দেশে তাকে অ্যারেস্ট করা হয় এবং তাদের বিরুদ্ধে চার্জশিট দেওয়া হয়। এইরকম একটা ভয়ঙ্কর ঘটনা। তো আজকে সেখানকার দক্ষিণ 24 পরগনায় ডায়মন্ড হারবার বলো, যেখানে যাদের পরিবারের লোকেরা মারা গেছে, তারা আজকে খুশি এই ধরনের রায় শুনে। ᱚᱥᱚᱝᱠᱷᱚ ᱫᱷᱚᱱᱱᱚᱵᱟᱫ ᱨᱟᱡᱤᱵ ᱫᱟ᱾ ᱟᱵᱚ ᱵᱚᱱ ᱟᱸᱡᱚᱢ ᱠᱮᱫᱟ ᱱᱟᱦᱟᱜ ᱚᱠᱛᱚ ᱨᱮ ᱡᱮ ᱚᱸᱰᱮ ᱪᱮᱫ ᱜᱷᱚᱴᱚᱱ ᱜᱷᱚᱴᱟᱣ ᱞᱮᱱᱟ, ᱡᱟᱦᱟᱸ ᱵᱤᱥ ᱯᱟᱹᱣᱨᱟᱹ ᱧᱩ ᱛᱮ 173 ᱡᱚᱱ ᱦᱚᱲ ᱠᱚ ᱜᱚᱡ ᱟᱠᱟᱱ ᱛᱟᱦᱮᱸᱫ᱾ ᱱᱩᱨ ᱤᱥᱞᱟᱢ ᱥᱮ ᱠᱷᱳᱨᱟ ᱵᱟᱫᱥᱟ ᱡᱟᱦᱟᱸᱭᱟᱜ ᱧᱩᱛᱩᱢ ᱛᱟᱭ, ᱩᱱᱤᱭᱟᱜ ᱫᱚᱞᱵᱚᱞ ᱡᱟᱦᱟᱸ ᱠᱟᱱ ᱛᱟᱭᱟ, ᱩᱱᱠᱩ ᱱᱚᱣᱟ ᱠᱚ ᱠᱟᱹᱢᱤᱭᱮᱫ ᱛᱟᱦᱮᱸᱫ ᱟᱨ ᱚᱱᱟ ᱵᱤᱥ ᱯᱟᱹᱣᱨᱟᱹ ᱟᱹᱠᱷᱨᱤᱧᱮᱫ ᱛᱟᱦᱮᱸᱫ ᱠᱚ, ᱟᱨ ᱚᱱᱟ ᱠᱷᱟᱹᱛᱤᱨ ᱛᱮ ᱟᱭᱢᱟ ᱦᱚᱲ ᱠᱚ ᱜᱚᱡ ᱜᱩᱨ ᱟᱠᱟᱱᱟ᱾ ᱟᱨ ᱩᱱᱠᱩ ᱜᱚᱡ ᱜᱩᱨ ᱟᱠᱟᱱ ᱚᱲᱟᱜ ᱦᱚᱲ ᱥᱮ ᱚᱱᱟ ᱥᱩᱨ ᱥᱩᱯᱩᱨ ᱨᱮᱱ ᱦᱚᱲ ᱠᱚᱠᱚ ᱠᱷᱚᱡᱚᱜ ᱠᱟᱱ ᱛᱟᱦᱮᱸᱫ ᱡᱮ ᱩᱱᱠᱩᱣᱟᱜ ᱥᱟᱥᱮᱛ ᱦᱩᱭ ᱦᱚᱪᱚ ᱛᱟᱠᱚᱣᱟ, ᱠᱚᱰᱨᱟ ᱥᱟᱥᱮᱛ ᱦᱩᱭ ᱦᱚᱪᱚᱱᱤᱡ, ᱱᱚᱝᱠᱟ ᱠᱚ ᱠᱷᱚᱡᱽ ᱞᱮᱱᱟ᱾ ᱟᱨ ᱛᱤᱦᱤᱧ ᱚᱱᱟ ᱠᱚᱰᱨᱟ ᱥᱟᱥᱮᱛ ᱫᱚᱭ ᱧᱟᱢ ᱠᱮᱫ ᱜᱮᱭᱟ ᱟᱞᱤᱯᱩᱨ ᱟᱫᱟᱞᱚᱛ ᱦᱚᱛᱮᱡ ᱛᱮ᱾ ᱮᱱᱛᱮ ᱠᱷᱟᱱ ᱱᱩᱨ ᱤᱥᱞᱟᱢ ᱥᱟᱶᱛᱮ ᱟᱡᱨᱮᱱ ᱨᱤᱱᱤᱡ ᱛᱮᱫ ᱮᱵᱚᱝ ᱟᱨᱦᱚᱸ ᱩᱱᱠᱩ ᱥᱟᱶᱨᱮᱱ ᱯᱩᱱ ᱦᱚᱲ ᱡᱟᱵᱚᱡᱡᱤᱵᱚᱱ ᱠᱟᱨᱟᱫᱚᱱᱰᱚ ᱨᱮᱠᱚ ᱫᱚᱱᱰᱤᱛᱚ ᱟᱠᱟᱱᱟ ᱥᱮ ᱡᱟᱵᱚᱡᱡᱤᱵᱚᱱ ᱥᱟᱡᱟ ᱠᱚ ᱧᱟᱢ ᱟᱠᱟᱫᱟ᱾ ᱮᱱᱛᱮ ᱠᱷᱟᱱ ᱱᱟᱦᱟᱜ ᱚᱠᱛᱚ ᱨᱮ ᱵᱤᱥ ᱯᱟᱹᱣᱨᱟᱹ ᱢᱤᱫᱴᱤᱡ ᱦᱚᱲᱟᱜ ᱥᱟᱶ ᱥᱟᱶᱛᱮ ᱩᱱᱤᱭᱟᱜ ᱜᱷᱟᱨᱚᱸᱡᱽ ᱨᱮᱱᱟᱜ ᱡᱟᱦᱟᱸ ᱚᱥᱟᱱᱛᱤ ᱟᱹᱜᱩᱭᱟᱭ, ᱱᱚᱣᱟ ᱠᱷᱚᱱᱟᱜ ᱢᱟᱨᱟᱝ ᱫᱟᱹᱭᱠᱟᱹ ᱟᱫᱚ ᱪᱮᱫ ᱦᱚᱸ ᱵᱟᱝ ᱦᱩᱭ ᱫᱟᱲᱮᱭᱟᱜᱼᱟ᱾ ᱯᱟᱹᱣᱨᱟᱹ ᱧᱩ ᱛᱮ ᱮᱢᱱᱤ ᱛᱮᱜᱮ ᱥᱚᱝᱥᱟᱨ ᱨᱮ ᱚᱥᱟᱱᱛᱤ ᱛᱟᱦᱮᱱᱟ, ᱥᱟᱶᱛᱮ ᱵᱤᱥ ᱯᱟᱹᱣᱨᱟᱹ ᱢᱤᱫᱴᱤᱡ ᱢᱟᱹᱱᱢᱤᱭᱟᱜ ᱡᱤᱣᱤ ᱪᱟᱞᱟᱣ ᱮᱱᱟ, ᱥᱟᱶᱛᱮ ᱡᱟᱦᱟᱸᱭᱮ ᱟᱹᱠᱷᱨᱤᱧᱮᱫ ᱛᱟᱦᱮᱸᱫ ᱩᱱᱤᱭᱟᱜ ᱢᱟ ᱥᱟᱡᱟ ᱦᱩᱭᱮᱱ ᱜᱮᱭᱟ, ᱡᱟᱦᱟᱸᱭ ᱠᱚ ᱧᱩᱭᱮᱫ ᱛᱟᱦᱮᱸᱫ ᱩᱱᱠᱩᱣᱟᱜ ᱦᱚᱸ ᱟᱹᱰᱤ ᱟᱭᱢᱟ ᱟᱱᱟᱴ, ᱱᱚᱝᱠᱟᱱᱟᱜ ᱮᱴᱠᱮᱴᱚᱬᱮ ᱛᱤᱦᱤᱧ ᱥᱟᱢᱟᱝ ᱨᱮ ᱦᱮᱡ ᱮᱱᱟ᱾ ᱚᱱᱟ ᱠᱷᱟᱹᱛᱤᱨ ᱛᱮ ᱡᱟᱦᱟᱸ ᱛᱤᱱᱟᱹᱜ ᱜᱮ ᱯᱟᱹᱣᱨᱟᱹ ᱮᱵᱷᱚᱭᱮᱰ ᱜᱟᱱᱚᱜᱼᱟ, ᱩᱱᱟᱹᱜ ᱜᱮ ᱱᱟᱯᱟᱭᱟ᱾ ᱮᱱᱛᱮ ᱠᱷᱟᱱ ᱪᱚᱞᱚ ᱟᱵᱚ ᱫᱚᱵᱚᱱ ᱧᱮᱞᱟ ᱫᱚᱥᱟᱨ ᱠᱷᱚᱵᱚᱨ᱾ ᱠᱳᱞᱠᱟᱛᱟ ᱨᱮᱱ ᱴᱮᱠᱥᱤ ᱰᱨᱟᱭᱵᱷᱟᱨ ᱠᱚ 24 ᱴᱟᱲᱟᱝ ᱞᱟᱹᱜᱤᱫ ᱫᱷᱚᱨᱢᱚᱜᱷᱚᱴ ᱠᱚ ᱫᱚᱦᱚ ᱟᱠᱟᱫᱟ᱾ ᱢᱮᱱᱫᱚ ᱯᱮᱴᱨᱳᱞ ᱰᱤᱡᱮᱞ ᱨᱮᱱᱟᱜ ᱡᱟᱦᱟᱸ ᱞᱮᱠᱟ ᱜᱚᱱᱚᱝ ᱵᱟᱹᱲᱛᱤ ᱟᱠᱟᱱᱟ, ᱴᱮᱠᱥᱤ ᱨᱮᱱᱟᱜ ᱡᱟᱦᱟᱸ ᱨᱮᱴ ᱛᱟᱠᱚ ᱩᱱᱟᱹᱜ ᱵᱟᱝ ᱵᱟᱹᱲᱛᱤ ᱟᱠᱟᱱᱟ᱾ ᱟᱨ ᱯᱚᱥᱪᱤᱢ ᱵᱚᱝᱜᱚ ᱯᱚᱥᱪᱤᱢ ᱵᱚᱝᱜᱚ ᱯᱚᱱᱛᱷᱤ ᱴᱮᱠᱥᱤ ᱚᱯᱟᱨᱮᱴᱚᱨ ᱥᱚᱢᱚᱱᱱᱚᱭ ᱠᱚᱢᱤᱴᱤ ᱚᱱᱟ ᱵᱚᱱᱫᱚ ᱠᱚ ᱦᱚᱦᱚ ᱟᱠᱟᱫᱟ᱾ ᱟᱨᱦᱚᱸ ᱮᱴᱟᱜ ᱱᱟᱠᱷᱟ ᱨᱮ ᱵᱮᱝᱜᱚᱞ ᱴᱮᱠᱥᱤ ᱮᱥᱳᱥᱤᱭᱮᱥᱚᱱ ᱫᱟᱨᱟᱭ ᱠᱟᱱ 12 ᱟᱨ 13 ᱚᱜᱟᱥᱴ ᱦᱤᱞᱳᱜ ᱵᱚᱱᱫ ᱠᱚ ᱦᱚᱦᱚ ᱟᱠᱟᱫᱟ᱾ ᱮᱱᱛᱮ ᱠᱷᱟᱱ ᱥᱟᱢᱟᱝ ᱨᱮ ᱡᱟᱦᱟᱸ ᱞᱮᱠᱟ ᱯᱮᱴᱨᱳᱞ ᱰᱤᱡᱮᱞ ᱨᱮᱱᱟᱜ ᱜᱚᱱᱚᱝ ᱵᱟᱹᱲᱛᱤ ᱪᱟᱞᱟᱜ ᱠᱟᱱᱟ ᱟᱨ ᱚᱱᱟ ᱛᱟᱭᱚᱢ ᱨᱮ ᱴᱮᱠᱥᱤ ᱠᱚᱣᱟᱜ ᱱᱚᱝᱠᱟ ᱵᱚᱱᱫ ᱦᱩᱭ ᱞᱮᱱᱠᱷᱟᱱ ᱠᱳᱞᱠᱟᱛᱟ ᱨᱮᱱ ᱡᱟᱦᱟᱸᱭ ᱢᱟᱹᱱᱢᱤ ᱠᱚ ᱠᱟᱱᱟ ᱠᱚ ᱟᱭᱢᱟ ᱟᱱᱟᱴ ᱮᱴᱠᱮᱴᱚᱬᱮ ᱥᱟᱢᱟᱝ ᱨᱮ ᱦᱮᱡ ᱟᱠᱚᱣᱟ᱾ ᱯᱮᱜᱟᱥᱟᱥ ᱡᱟᱥᱩᱥᱤ ᱢᱟᱢᱞᱟ ᱤᱫᱤ ᱠᱟᱛᱮ ᱥᱚᱝᱥᱚᱫ ᱨᱮᱭᱟᱜ ᱵᱟᱱᱟᱨ ᱥᱚᱫᱚᱱ ᱵᱟᱦᱨᱮ ᱨᱮ ᱵᱤᱨᱳᱫᱷᱤ ᱠᱚᱣᱟᱜ ᱵᱤᱨᱳᱫᱷ ᱞᱮᱛᱟᱲ ᱜᱮ ᱥᱚᱫᱚᱨ ᱢᱮᱱᱟᱜ ᱟᱠᱟᱫᱟ, ᱥᱮ ᱛᱮᱦᱮᱧ ᱦᱚᱸ ᱚᱱᱟ ᱫᱚ ᱧᱮᱞ ᱧᱟᱢᱮᱱ ᱜᱮᱭᱟ᱾ ᱢᱮᱱᱫᱚ ᱵᱟᱫᱚᱞ ᱚᱫᱷᱤᱵᱮᱥᱚᱱ ᱡᱟᱦᱟᱸ ᱮᱛᱚᱦᱚᱵ ᱠᱟᱛᱮ ᱛᱮᱦᱮᱧ 3 ᱦᱟᱯᱛᱟ ᱦᱩᱭᱮᱱᱟ, ᱢᱮᱱᱠᱷᱟᱱ ᱠᱟᱹᱢᱤ ᱫᱚ ᱵᱟᱝ ᱦᱩᱭ ᱟᱠᱟᱱᱟ, ᱠᱷᱟᱹᱞᱤ ᱠᱟᱛᱷᱟ ᱨᱟᱯᱟᱪᱟᱜ ᱮᱯᱮᱨ ᱦᱮᱰᱮᱡ ᱜᱮ ᱦᱩᱭ ᱟᱠᱟᱱᱟ᱾ ᱮᱱᱛᱮ ᱠᱷᱟᱱ ᱡᱚᱛᱚ ᱠᱷᱚᱱᱟᱜ ᱢᱟᱨᱟᱝ ᱢᱩᱫᱽᱫᱟ ᱡᱟᱦᱟᱸ ᱛᱟᱦᱮᱸ ᱠᱟᱱᱟ ᱯᱮᱜᱟᱥᱟᱥ, ᱟᱨ ᱚᱱᱟ ᱯᱮᱜᱟᱥᱟᱥ ᱡᱟᱥᱩᱥᱤ ᱢᱟᱢᱞᱟ ᱤᱫᱤ ᱠᱟᱛᱮ ᱥᱚᱝᱥᱚᱫ ᱨᱮᱭᱟᱜ ᱵᱟᱱᱟᱨ ᱥᱚᱫᱚᱱ, ᱢᱮᱱᱫᱚ ᱞᱳᱠᱥᱚᱵᱷᱟ ᱟᱨ ᱨᱟᱡᱽᱡᱚᱥᱚᱵᱷᱟ, ᱱᱚᱣᱟ ᱨᱮᱜᱮ ᱦᱟᱝᱜᱟᱢᱟ ᱡᱟᱹᱨᱤ ᱢᱮᱱᱟᱜ ᱟᱠᱟᱫᱟ᱾ ᱚᱫᱷᱤᱵᱮᱥᱚᱱ ᱨᱮᱭᱟᱜ ᱯᱩᱭᱞᱩ ᱢᱟᱦᱟ ᱠᱷᱚᱱ ᱮᱛᱚᱦᱚᱵ ᱠᱟᱛᱮ ᱛᱮᱦᱮᱧ ᱦᱚᱸ ᱥᱚᱫᱚᱱ ᱨᱮᱭᱟᱜ ᱠᱟᱹᱢᱤ ᱯᱩᱭᱞᱩ ᱨᱮ 2 ᱵᱟᱡᱟᱜ ᱦᱟᱹᱵᱤᱡ, ᱤᱱᱟᱹ ᱛᱟᱭᱚᱢ 3:30 ᱵᱟᱡᱟᱜ ᱦᱟᱹᱵᱤᱡ ᱵᱟᱱᱟᱨ ᱥᱚᱫᱚᱱ ᱛᱷᱩᱠᱩᱢ ᱜᱮ ᱛᱟᱦᱮᱸ ᱠᱟᱱᱟ, ᱡᱟᱦᱟᱱᱟᱜ ᱠᱟᱹᱢᱤ ᱵᱟᱝ ᱦᱩᱭ ᱠᱟᱱᱟ᱾ ᱛᱮᱦᱮᱧ ᱠᱚᱝᱜᱨᱮᱥ ᱱᱮᱛᱟ ᱚᱫᱷᱤᱨ ᱪᱳᱣᱫᱷᱩᱨᱤ ᱩᱱᱤ ᱞᱟᱹᱭ ᱟᱠᱟᱫᱟᱭ ᱡᱮ ᱯᱮᱜᱟᱥᱟᱥ ᱡᱟᱥᱩᱥᱤ ᱢᱟᱢᱞᱟ ᱤᱫᱤ ᱠᱟᱛᱮ ᱠᱚᱝᱜᱨᱮᱥ ᱞᱳᱠᱥᱚᱵᱷᱟ ᱨᱮ ᱠᱟᱛᱷᱟ ᱨᱮᱭᱟᱜ ᱥᱮ ᱠᱟᱛᱷᱟ ᱨᱚᱲ ᱥᱟᱱᱟᱭᱮ ᱠᱟᱱᱟ, ᱚᱱᱟ ᱵᱟᱵᱚᱫ ᱛᱮ ᱡᱟᱹᱥᱛᱤ ᱠᱟᱛᱷᱟ ᱦᱩᱭ ᱦᱚᱪᱚ ᱩᱱᱤ, ᱨᱚᱯᱚᱲ ᱦᱩᱭ ᱦᱚᱪᱚ ᱩᱱᱤ, ᱜᱟᱞᱢᱟᱨᱟᱣ ᱦᱩᱭ ᱦᱚᱪᱚ ᱩᱱᱤ, ᱵᱤᱨᱳᱫᱷᱤ ᱠᱚ ᱱᱚᱣᱟ ᱠᱚ ᱠᱷᱚᱡᱚᱜ ᱠᱟᱱᱟ᱾ ये सरकार खुद पैसा बर्बाद कर रहा था, हम क्या करें? ये हमारा हक है। ये सारे देश नहीं, सारे दुनिया भर में ये चर्चा हो रहे हैं कि ये जासूसी कांड सिर्फ हमारे देश की मुद्दा नहीं, जहां इजराइल की सरकार इसमें जांच पड़ताल कर रहे हैं, जहां फ्रांस की सरकार जांच पड़ताल कर रही है, जहां हंगरी की सरकार जांच पड़ताल कर रही है, जहां अमेरिका की सरकार जांच पड़ताल कर रही है, सारे यूरोपियन देश जांच पड़ताल कर रहे हैं, हमें इसमें डर क्यों? मोदी जी को डर क्यों कि पेगासस एक जासूसी कांड है, जिस जासूसी कांड में सारा हिंदुस्तान को सरकार अपने चपेट में लेना चाहते हैं। तो जहां सबके लिए खतरा बनते जा रहे हैं, वो मुद्दा अगर हम पहले चर्चा के लिए चाहिए, तो इसमें हमारा दोष क्या है? हम तो चर्चा चाहते हैं शुरू के दिन से, किसान के मुद्दे हो, महंगाई के मुद्दे हो, कोविड के मुद्दे हो, ये शुरू के दिन से हम कहते आ रहे हैं। लेकिन जब पेगासस की मसला सामने आ गए हैं, तो हमें सरकार से गुजारिश किया कि सारे देश की जासूसी कांड, इतना बड़ा जासूसी कांड इतिहास में नहीं हुई। तो जो इतिहास में कभी इतना बड़ा जासूसी कांड नहीं हुई, तो ये जासूसी कांड की जो मसला, ये सदन में चर्चा हो। हमें कुछ सवाल है बस, उसके बाद सारे सदन आराम से चलाए। हम भी यहाँ बाहर से आए हैं माहौल की हवा खाने के लिए नहीं, हवा महल में मस्ती करने के लिए नहीं आते हैं। ᱵᱟᱝᱜᱮ ᱪᱟᱵᱟᱜ ᱠᱟᱱᱟ ᱯᱮᱜᱟᱥᱟᱥ ᱵᱟᱠᱷᱨᱟ ᱠᱟᱛᱷᱟ ᱨᱟᱯᱟᱪᱟᱜ᱾ ᱮᱱᱛᱮ ᱠᱷᱟᱱ ᱵᱤᱨᱳᱫᱷᱤ ᱠᱚ ᱯᱮᱜᱟᱥᱟᱥ ᱜᱮ ᱢᱤᱫᱴᱟᱝ ᱢᱟᱨᱟᱝ ᱢᱩᱫᱽᱫᱟ ᱠᱟᱛᱮ ᱛᱤᱦᱤᱧ ᱵᱤᱨᱳᱫᱷ ᱠᱚ ᱥᱚᱫᱚᱨᱮᱫ ᱛᱟᱠᱚᱣᱟ᱾ ᱛᱤᱦᱤᱧ 3 ᱦᱟᱯᱛᱟ ᱦᱩᱭᱱᱟ, ᱞᱳᱠᱥᱚᱵᱷᱟ ᱟᱨ ᱨᱟᱡᱽᱡᱚᱥᱚᱵᱷᱟ ᱵᱟᱱᱟᱨ ᱥᱚᱫᱚᱱ ᱥᱟᱢᱟᱝ ᱨᱮᱜᱮ ᱩᱱᱠᱩᱣᱟᱜ ᱱᱚᱣᱟ ᱵᱤᱨᱳᱫᱷ ᱥᱚᱫᱚᱨ ᱜᱮ ᱢᱮᱱᱟᱜ ᱛᱟᱠᱚᱣᱟ, ᱥᱮ ᱥᱚᱫᱚᱨ ᱢᱤᱫ ᱞᱮᱛᱟᱲ ᱠᱚ ᱥᱚᱫᱚᱨᱮᱫ ᱜᱮᱭᱟ᱾ ᱟᱨ ᱚᱱᱟ ᱵᱟᱠᱷᱨᱟ ᱛᱮ ᱡᱟᱛᱮ ᱠᱮᱱᱫᱨᱚ ᱥᱚᱨᱠᱟᱨ ᱟᱞᱳᱪᱚᱱᱟᱭ ᱢᱟᱭ, ᱢᱟᱱᱮ ᱠᱟᱛᱷᱟ ᱨᱚᱲ ᱨᱮᱱᱟᱜ ᱫᱟᱣ ᱮ ᱮᱢᱚᱜ ᱢᱟ, ᱥᱮ ᱟᱡ ᱦᱚᱸ ᱚᱱᱟ ᱨᱮᱱᱟᱜ ᱚᱡᱮ ᱠᱚᱭ ᱞᱟᱹᱭ ᱢᱟ, ᱚᱱᱟ ᱵᱟᱠᱷᱨᱟ ᱜᱟᱯᱟᱞᱢᱟᱨᱟᱣ ᱦᱩᱭᱩᱜ ᱢᱟ, ᱱᱚᱝᱠᱟᱱᱟᱜ ᱮ ᱠᱷᱚᱡ ᱠᱟᱱᱟ ᱵᱤᱨᱳᱫᱷᱤ ᱫᱚᱞ ᱱᱮᱛᱟ᱾ ᱟᱵᱚ ᱵᱚᱱ ᱟᱸᱡᱚᱢ ᱠᱮᱫᱟ ᱡᱮ ᱠᱚᱝᱜᱨᱮᱥ ᱱᱚᱣᱟ ᱠᱚᱭ ᱠᱷᱚᱡᱚᱜ ᱠᱟᱱᱟ, ᱚᱫᱷᱤᱨ ᱨᱚᱧᱡᱚᱱ ᱪᱳᱣᱫᱷᱩᱨᱤ ᱱᱚᱣᱟ ᱠᱚ ᱠᱟᱛᱷᱟ ᱠᱚᱭ ᱞᱟᱹᱭ ᱥᱚᱫᱚᱨ ᱠᱮᱫᱟᱭ᱾ ᱮᱱᱛᱮ ᱠᱷᱟᱱ ᱠᱮᱱᱫᱨᱚ ᱪᱮᱫᱟᱜ ᱛᱮᱦᱮᱧ ᱦᱚᱸ ᱚᱱᱟ ᱵᱟᱠᱷᱨᱟ ᱛᱮ ᱵᱟᱭ ᱨᱚᱲ ᱮᱫᱟ ᱡᱟᱦᱟᱱᱟᱜ? ᱪᱮᱫᱟᱜ ᱜᱟᱯᱟᱞᱢᱟᱨᱟᱣ ᱵᱟᱭ ᱫᱚᱦᱚᱭᱮᱫᱟ ᱚᱱᱟ ᱵᱟᱠᱷᱨᱟ ᱛᱮ? ᱮᱱᱛᱮ ᱠᱷᱟᱱ ᱪᱮᱫ ᱠᱟᱱᱟ ᱱᱚᱣᱟ ᱨᱮᱱᱟᱜ ᱢᱟᱨᱟᱝ ᱩᱠᱩ ᱠᱟᱛᱷᱟ ᱫᱚ? ᱟᱵᱚ ᱫᱚᱵᱚᱱ ᱧᱮᱞᱟ ᱫᱚᱥᱟᱨ ᱠᱷᱚᱵᱚᱨ᱾ ᱩᱛᱛᱚᱨ 24 ᱯᱚᱨᱜᱚᱱᱟ ᱦᱚᱱᱚᱛ ᱜᱳᱯᱟᱞᱱᱚᱜᱚᱨ ᱛᱷᱚᱱᱚᱛ ᱱᱚᱣᱰᱟ ᱟᱛᱩ ᱨᱮᱱ ᱢᱤᱫ ᱦᱟᱲᱟᱢ ᱦᱚᱲ, ᱢᱮᱱᱫᱚ 67 ᱥᱮᱨᱢᱟ ᱩᱢᱮᱨ ᱨᱮᱱ ᱥᱟᱭᱯᱷᱩᱞ ᱟᱛᱩ ᱥᱟᱹᱜᱟᱹᱭ ᱢᱤᱫ ᱜᱚᱲᱚᱢ ᱠᱩᱲᱤ, ᱡᱟᱦᱟᱸᱭᱟᱜ ᱩᱢᱮᱨ ᱫᱚ ᱛᱟᱦᱮᱸ ᱠᱟᱱ ᱛᱟᱭᱟ 44 ᱥᱮᱨᱢᱟ, ᱩᱱᱤ 44 ᱥᱮᱨᱢᱟ ᱩᱢᱮᱨ ᱨᱮᱱ ᱟᱛᱩ ᱥᱟᱹᱜᱟᱹᱭ ᱜᱚᱲᱚᱢ ᱠᱩᱲᱤ ᱪᱮᱛᱟᱱ ᱨᱮ ᱱᱟᱦᱟᱪᱟᱨ᱾ ᱫᱤᱱᱟᱹᱢ ᱫᱤᱱ ᱱᱟᱦᱟᱪᱟᱨ, ᱪᱚᱠᱞᱮᱴ ᱮᱢ ᱢᱮᱱ ᱠᱟᱛᱮᱫ ᱵᱩᱞᱟᱹᱣ ᱠᱟᱛᱮᱫ ᱮ ᱟᱹᱜᱩᱭᱮ ᱠᱟᱱ ᱛᱟᱦᱮᱸᱫ ᱟᱨ ᱩᱱᱤ ᱪᱮᱛᱟᱱ ᱨᱮ ᱱᱟᱦᱟᱪᱟᱨ᱾ ᱚᱱᱟ ᱛᱟᱭᱚᱢ ᱦᱚᱲ ᱴᱷᱮᱱ ᱞᱟᱹᱭ ᱞᱮᱠᱷᱟᱱ ᱩᱱᱤ ᱫᱟᱞᱮᱭᱟᱭ, ᱜᱚᱡᱮᱭᱟᱭ, ᱱᱚᱝᱠᱟᱱᱟᱜ ᱦᱚᱸ ᱦᱩᱢᱠᱤ ᱮᱢ ᱠᱟᱣᱫᱮᱭᱟᱭ᱾ ᱚᱱᱟ ᱛᱟᱭᱚᱢ ᱫᱤᱨᱜᱷᱚ ᱫᱤᱱ ᱩᱱᱤᱭᱟᱜ ᱦᱚᱲᱢᱚ ᱪᱮᱛᱟᱱ ᱨᱮ ᱱᱟᱦᱟᱪᱟᱨ ᱡᱚᱠᱷᱚᱱ ᱜᱮ ᱦᱩᱭᱱᱟ, ᱛᱤᱱ ᱚᱠᱛᱚ 18 ᱥᱮᱨᱢᱟ ᱟᱹᱣᱨᱤ ᱯᱩᱨᱟᱹᱜ ᱛᱟᱭᱟ, ᱢᱮᱱᱫᱚ 14 ᱥᱮᱨᱢᱟ ᱨᱮᱜᱮ ᱩᱱᱤ ᱜᱤᱫᱽᱨᱟᱹ ᱮᱸᱜᱟᱛ ᱮᱱᱟᱭ᱾ ᱢᱮᱱᱫᱚ ᱦᱟᱢᱟᱞ ᱦᱚᱲᱢᱚ ᱡᱟᱦᱟᱸ ᱚᱠᱛᱚᱭ ᱛᱟᱦᱮᱸ ᱠᱟᱱᱟ, ᱩᱱ ᱚᱠᱛᱚ ᱟᱡ ᱟᱭᱳ ᱫᱚᱭ ᱢᱚᱱᱮ ᱞᱮᱫᱟ ᱦᱚᱭᱛᱚ ᱞᱟᱡ ᱨᱮᱱᱟᱜ ᱡᱟᱦᱟᱱᱟᱜ ᱥᱚᱢᱚᱥᱥᱟ ᱦᱩᱭ ᱟᱠᱟᱱ ᱛᱟᱭᱟ, ᱚᱱᱟ ᱠᱷᱟᱹᱛᱤᱨ ᱛᱮ ᱰᱟᱠᱛᱟᱨ ᱴᱷᱮᱱ ᱠᱚ ᱤᱫᱤ ᱞᱮᱫᱮᱭᱟ᱾ ᱚᱱᱟ ᱛᱟᱭᱚᱢ ᱠᱚ ᱵᱟᱰᱟᱭ ᱧᱟᱢ ᱠᱮᱫᱟ ᱡᱮ ᱱᱩᱭ ᱫᱚ ᱜᱤᱫᱟᱹᱨ ᱮᱸᱜᱟᱛᱚᱜ ᱞᱟᱹᱜᱤᱫᱚᱜ ᱠᱟᱱᱟᱭ᱾ ᱮᱱᱛᱮ ᱠᱷᱟᱱ ᱚᱱᱟ ᱛᱟᱭᱚᱢ ᱢᱤᱫᱴᱟᱝ ᱠᱚᱲᱟ ᱜᱤᱫᱽᱨᱟᱹ ᱦᱚᱸᱭ ᱡᱟᱱᱟᱢ ᱟᱠᱟᱫᱮᱭᱟᱭ ᱟᱨ ᱠᱩᱲᱤ ᱜᱤᱫᱟᱹᱨ ᱟᱡ ᱜᱚᱜᱚ ᱚᱱᱟ ᱛᱟᱭᱚᱢ ᱛᱷᱟᱱᱟ ᱨᱮ ᱥᱮᱱ ᱠᱟᱛᱮᱫ ᱱᱚᱣᱟ ᱵᱷᱟᱠᱨᱟᱭ ᱰᱟᱭᱨᱤ ᱠᱟᱫᱟᱭ᱾ ᱱᱤᱛᱚᱜ ᱠᱚ ᱮᱨᱮᱥᱴ ᱟᱠᱟᱫᱮᱭᱟ 67 ᱥᱮᱨᱢᱟ ᱨᱮᱱ ᱦᱟᱲᱟᱢ᱾ মেয়ের 12 বছর বয়স, মেয়ের সঙ্গে ধর্ষণ হয়েছে, মেয়ের বাচ্চা হয়ে গিয়েছে, ওর জন্য আমি তার শাস্তি চাই। পাশের বাড়ি, দাদু সম্পর্ক হয়, পাড়া প্রতিবেশী দাদু সম্পর্ক হয়। উনি যে এত বড় সর্বনাশ করে, আমি জীবনেও ভাবতে পারিনি। না, মেয়েকে দেখে বুঝতে পারি, মেয়ে সিগারই খায়নি। এই ঈদের এইকেও প্যাড কিনে বলছে, এক সপ্তাহ একে প্যাডও কিনে দিয়েছে আমি। মেয়ে প্যাডও ব্যবহার করেছে, আমার সঙ্গে সিগারই খায়নি। আমি জিজ্ঞেস করেছি, তো বলছে, "না মা, ওইসব কিছু না।" এখন যেটা হয়ে গেছে, সেটা যেটা বলেছে, সেটা আর অস্বীকার করার মতো নেই। কিছুই করিনি, এখন বদনাম দিচ্ছে, এখন তো বদনাম দিচ্ছে। ᱦᱟᱦᱟᱲᱟᱜ ᱢᱤᱫᱴᱟᱝ ᱜᱷᱚᱴᱚᱱ, ᱢᱤᱫᱴᱟᱝ 14 ᱥᱮᱨᱢᱟ ᱨᱮᱱ ᱢᱤᱫᱴᱟᱝ ᱠᱩᱲᱤ ᱜᱤᱫᱟᱹᱨ, ᱡᱟᱦᱟᱸᱭ ᱱᱚᱣᱟ ᱫᱩᱱᱤᱭᱟᱹ ᱨᱮᱱᱟᱜ ᱪᱮᱫ ᱦᱚᱸ ᱟᱹᱣᱨᱤᱭ ᱧᱮᱞᱟᱭ, ᱛᱤᱦᱤᱧ ᱩᱱᱤ ᱦᱚᱸ ᱱᱚᱝᱠᱟᱱ ᱱᱟᱦᱟᱪᱟᱨ ᱠᱷᱚᱱ ᱵᱟᱭ ᱵᱟᱧᱪᱟᱣ ᱞᱮᱱᱟ᱾ ᱮᱱᱛᱮ ᱠᱷᱟᱱ ᱡᱟᱦᱟᱸᱭ ᱢᱟᱹᱱᱢᱤ ᱱᱚᱝᱠᱟ ᱠᱚ ᱠᱟᱹᱢᱤᱭᱮᱫᱟ, ᱩᱱᱤ ᱠᱤ ᱢᱟᱹᱱᱢᱤ ᱛᱷᱚᱠ ᱨᱮ ᱯᱟᱲᱟᱜᱼᱟᱭ? ᱵᱟᱝᱟ, ᱢᱟᱹᱱᱢᱤ ᱵᱟᱭ ᱦᱩᱭ ᱫᱟᱲᱮᱭᱟᱜᱼᱟ, ᱩᱱᱤ ᱫᱚ ᱫᱟᱹᱱᱢᱤ ᱠᱟᱱᱟᱭ᱾ ᱮᱱᱛᱮ ᱠᱷᱟᱱ ᱱᱚᱝᱠᱟᱱ ᱦᱚᱲᱟᱜ ᱫᱚ ᱡᱟᱹᱱᱤᱡ ᱠᱷᱟᱱ ᱥᱚᱢᱟᱡᱽ ᱨᱮ ᱛᱟᱦᱮᱸ ᱨᱮᱱᱟᱜ ᱴᱷᱟᱶ ᱫᱚ ᱵᱟᱹᱱᱩᱜ ᱟᱠᱟᱫ ᱛᱟᱠᱚᱣᱟ᱾ ᱛᱤᱦᱤᱧ ᱢᱤᱫᱴᱤᱡ ᱢᱤᱫᱴᱤᱡ ᱱᱚᱝᱠᱟᱱ ᱦᱚᱲ ᱠᱷᱟᱹᱛᱤᱨ ᱜᱮ ᱛᱤᱦᱤᱧ ᱜᱚᱴᱟ ᱢᱟᱱᱚᱵ ᱥᱚᱵᱷᱚᱛᱟ ᱥᱮ ᱜᱚᱴᱟ ᱢᱟᱹᱱᱢᱤ ᱡᱟᱹᱛᱤ ᱛᱤᱦᱤᱧ ᱠᱚ ᱵᱟᱹᱲᱤᱡᱚᱜ ᱠᱟᱱᱟ᱾ ᱜᱚᱴᱟ ᱢᱟᱹᱱᱢᱤ ᱡᱟᱹᱛᱤ ᱛᱤᱦᱤᱧ ᱵᱟᱹᱲᱤᱡ ᱨᱚᱲ ᱟᱸᱡᱚᱢᱮ ᱞᱟᱜᱟᱣᱮᱫ ᱠᱚᱣᱟ, ᱠᱷᱟᱹᱞᱤ ᱢᱤᱫ ᱢᱤᱫ ᱦᱚᱲᱟᱜ ᱱᱚᱝᱠᱟᱱ ᱵᱟᱹᱲᱤᱡ ᱠᱟᱛᱷᱟ ᱠᱷᱟᱹᱛᱤᱨ, ᱵᱟᱹᱲᱤᱡ ᱠᱟᱹᱢᱤ ᱠᱷᱟᱹᱛᱤᱨ᱾ ᱢᱟᱫᱽᱫᱷᱚᱢᱤᱠ ᱛᱟᱭᱚᱢ ᱩᱪᱪᱚ ᱢᱟᱫᱽᱫᱷᱚᱢᱤᱠ ᱨᱮᱦᱚᱸ 100% ᱯᱟᱥ, ᱞᱟᱹᱭ ᱠᱮᱫᱟᱭ ᱩᱪᱪᱚ ᱢᱟᱫᱽᱫᱷᱚᱢᱤᱠ ᱥᱤᱠᱠᱷᱟ ᱥᱚᱝᱥᱚᱫ᱾ ᱡᱟᱦᱟᱸ ᱚᱠᱛᱚ 12 ᱪᱟᱱᱟᱪ ᱨᱮᱭᱟᱜ ᱚᱨᱡᱚ ᱩᱪᱷᱟᱹᱱ ᱞᱮᱱᱟ, ᱩᱱ ᱚᱠᱛᱚ ᱠᱷᱚᱱ ᱜᱮ ᱧᱮᱞ ᱞᱮᱱᱟ ᱡᱮ ᱜᱚᱴᱟ ᱯᱚᱥᱪᱤᱢ ᱵᱟᱝᱞᱟ ᱨᱮᱜᱮ ᱪᱮᱫᱟᱜ ᱩᱱᱟᱹᱜ ᱜᱟᱱ ᱯᱟᱹᱴᱷᱩᱣᱟᱹ ᱠᱚ ᱯᱷᱮᱞ ᱠᱮᱫᱟ᱾ ᱠᱳᱨᱳᱱᱟ ᱟᱡᱟᱨ ᱚᱠᱛᱚ ᱨᱮ ᱮᱠᱡᱟᱢ ᱵᱟᱝ ᱦᱩᱭ ᱠᱟᱱᱟ, ᱵᱤᱰᱟᱹᱣ ᱵᱟᱝ ᱦᱩᱭ ᱠᱟᱱᱟ, ᱢᱮᱱᱠᱷᱟᱱ ᱚᱱᱟ ᱠᱷᱟᱹᱛᱤᱨ ᱛᱮ ᱡᱟᱦᱟᱸ ᱞᱮᱠᱟ 100% ᱜᱮ ᱡᱚᱛᱚ ᱠᱚ ᱯᱟᱥ ᱞᱮᱫᱟ 10 ᱪᱟᱱᱟᱪ ᱨᱮ, ᱢᱮᱱᱠᱷᱟᱱ 12 ᱪᱟᱱᱟᱪ ᱨᱮᱫᱚ ᱚᱱᱟ ᱨᱮᱱᱟᱜ ᱧᱮᱞ ᱞᱮᱱᱟ ᱮᱴᱟᱜ ᱨᱚᱠᱚᱢ ᱪᱤᱛᱟᱹᱨ᱾ ᱡᱚᱛᱚ ᱦᱚᱲᱟᱜ ᱯᱟᱥ ᱫᱚ ᱵᱟᱝ ᱛᱟᱦᱮᱸ ᱠᱟᱱᱟ, ᱟᱭᱢᱟ ᱦᱚᱲ ᱠᱚ ᱯᱷᱮᱞ ᱟᱠᱟᱫ ᱠᱚ ᱛᱟᱦᱮᱸᱫ, ᱢᱮᱱᱫᱚ 50% ᱠᱚ ᱯᱷᱮᱞ ᱟᱠᱟᱫ ᱠᱚ ᱛᱟᱦᱮᱸᱫ ᱠᱤᱪᱷᱩ ᱠᱤᱪᱷᱩ ᱥᱠᱩᱞ ᱠᱚᱨᱮ᱾ ᱛᱚ ᱚᱱᱠᱟ ᱞᱮᱠᱟᱨᱮ ᱟᱭᱢᱟ ᱟᱱᱟᱴ ᱮᱴᱠᱮᱴᱚᱬᱮ ᱥᱟᱶᱛᱮ ᱯᱟᱹᱴᱷᱩᱣᱟᱹ ᱠᱚᱣᱟᱜ ᱦᱩᱞᱥᱟᱹᱭ ᱦᱚᱸ ᱥᱟᱢᱟᱝ ᱨᱮ ᱦᱮᱡ ᱟᱠᱟᱱ ᱛᱟᱦᱮᱸᱫ᱾ ᱟᱨ ᱚᱱᱟ ᱠᱷᱟᱹᱛᱤᱨ ᱛᱮ ᱱᱚᱣᱟ 12 ᱪᱟᱱᱟᱪ ᱨᱮ ᱟᱨ ᱚᱱᱟᱨᱮ ᱯᱟᱥ ᱨᱮᱭᱟᱜ ᱞᱮᱠᱷᱟ ᱫᱚ ᱡᱟᱦᱟᱸ ᱞᱮᱠᱟ 10 ᱪᱟᱱᱟᱪ ᱨᱮ 100% ᱛᱟᱦᱮᱸ ᱠᱟᱱᱟ, ᱱᱟᱦᱟᱜ ᱫᱚ 12 ᱪᱟᱱᱟᱪ ᱨᱮᱦᱚᱸ 100%᱾ ᱡᱟᱯᱟᱱ ᱨᱮᱭᱟᱜ ᱨᱟᱡᱽᱫᱷᱟᱱᱤ ᱴᱳᱠᱤᱭᱳ ᱨᱮ 204 ᱜᱚᱴᱟᱝ ᱫᱤᱥᱚᱢ ᱨᱮᱱ ᱠᱷᱮᱞᱳᱰᱤᱭᱟᱹ ᱠᱚ ᱟᱛᱮ 2020 ᱨᱮᱭᱟᱜ ᱚᱞᱤᱢᱯᱤᱠ ᱠᱷᱮᱞᱳᱰ ᱮᱛᱚᱦᱚᱵ ᱟᱠᱟᱱᱟ᱾ ᱟᱨ ᱵᱷᱟᱨᱚᱛ ᱫᱤᱥᱚᱢ ᱨᱮᱱ ᱛᱤᱨᱞᱟᱹ ᱦᱚᱠᱤ ᱴᱤᱢ ᱚᱥᱴᱨᱮᱞᱤᱭᱟ ᱥᱟᱶᱛᱮ ᱠᱷᱮᱞᱳᱰ ᱛᱟᱯᱟᱢ ᱨᱮ 1-0 ᱛᱮᱠᱚ ᱦᱟᱨᱟᱣ ᱟᱠᱟᱫ ᱠᱚᱣᱟ᱾ ᱟᱨ ᱵᱷᱟᱨᱚᱛ ᱫᱤᱥᱚᱢ ᱯᱟᱦᱴᱟ ᱠᱷᱚᱱ ᱟᱹᱰᱤ ᱱᱟᱯᱟᱭ ᱠᱚ ᱠᱷᱮᱞ ᱟᱠᱟᱫᱟ ᱟᱨ ᱜᱳᱞ ᱫᱚᱭ ᱜᱳᱞ ᱟᱠᱟᱫᱟ ᱜᱩᱨᱡᱤᱛ ᱠᱚᱣᱨ᱾ ᱛᱚᱵᱮ ᱵᱷᱟᱨᱚᱛ ᱫᱤᱥᱚᱢ ᱨᱮᱱ ᱛᱤᱨᱞᱟᱹ ᱦᱚᱠᱤ ᱴᱤᱢ ᱫᱚ ᱫᱚᱠᱠᱷᱤᱱ ᱟᱯᱷᱨᱤᱠᱟ ᱥᱟᱶ 4-3 ᱛᱮᱠᱚ ᱡᱤᱛᱠᱟᱹᱨ ᱟᱠᱟᱱᱟ ᱟᱨ ᱟᱭᱟᱨᱞᱮᱱᱰ ᱴᱷᱮᱱ ᱠᱷᱚᱱ ᱦᱚᱸ 2-0 ᱛᱮ ᱡᱤᱛᱠᱟᱹᱨ ᱠᱟᱛᱮ ᱚᱞᱤᱢᱯᱤᱠ ᱠᱷᱮᱞᱳᱰ ᱨᱮ 41 ᱥᱮᱨᱢᱟ, ᱢᱮᱱᱫᱚ 41 ᱥᱮᱨᱢᱟ ᱛᱟᱭᱚᱢ ᱠᱣᱟᱴᱟᱨ ᱯᱷᱟᱭᱱᱟᱞ ᱨᱮᱠᱚ ᱥᱮᱴᱮᱨ ᱟᱠᱟᱱᱟ᱾ ᱢᱤᱫ ᱱᱟᱜᱟᱢ ᱠᱚ ᱛᱮᱭᱟᱨ ᱟᱠᱟᱫᱟ ᱱᱚᱣᱟ ᱠᱷᱟᱹᱛᱤᱨ ᱛᱮ᱾ ᱟᱨ ᱵᱷᱟᱨᱚᱛ ᱨᱮᱱ ᱛᱤᱨᱞᱟᱹ ᱦᱚᱠᱤ ᱴᱤᱢ ᱱᱚᱣᱟ ᱠᱷᱟᱹᱛᱤᱨ ᱟᱭᱢᱟ ᱥᱟᱨᱦᱟᱣ ᱦᱚᱸᱠᱚ ᱪᱟᱞ ᱟᱠᱟᱫ ᱠᱚᱣᱟ ᱵᱷᱟᱨᱚᱛ ᱫᱤᱥᱚᱢ ᱨᱮᱱ ᱢᱟᱹᱱᱢᱤ ᱠᱚ᱾ क्या कह सकती हूँ, बहुत खुशी हो रही है। ये तो मैं ये उम्मीद करती हूँ और प्रार्थना करती हूँ कि सेमीफाइनल क्यों, फाइनल तक पहुंचकर जीत कर आ जाए, हमारे देश का नाम, हमारे देश के झंडे को फहराते हुए आए, गर्व से आए। ᱚᱠᱛᱚ ᱦᱩᱭ ᱟᱠᱟᱱᱟ ᱵᱤᱫᱟᱹᱭ ᱦᱟᱛᱟᱣ ᱨᱮᱱᱟᱜ᱾ ᱢᱟ ᱮᱱᱠᱷᱟᱱ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱧᱮᱞ ᱟᱠᱟᱱ ᱛᱟᱦᱮᱱ ᱯᱮ ᱴᱨᱟᱭᱤᱵᱽ ᱴᱤᱵᱷᱤ᱾